ᱥᱟᱱᱟᱢ ᱜᱟᱛᱮ ᱠᱚᱜᱮ ᱞᱟᱥᱟᱬᱦᱮᱫ ᱜᱚᱰ ᱡᱚᱦᱟᱨ᱾ ᱤᱧ ᱜᱮ ᱥᱟᱦᱤᱞ ᱫᱟᱫᱟ᱾ ᱤᱧ ᱜᱮ ᱢᱚᱡᱽ ᱯᱚᱨᱟᱭᱱᱤ᱾ ᱛᱚᱵᱮ ᱯᱷᱨᱮᱱᱰ ᱠᱚ, ᱟᱵᱚᱣᱟᱜ ᱱᱚᱣᱟ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ᱾ ᱟᱥᱚᱜ ᱟᱹᱞᱤᱧ ᱡᱚᱛᱚ ᱦᱚᱲ ᱜᱮ ᱢᱟᱨᱟᱝ ᱵᱩᱨᱩ ᱡᱟᱦᱮᱨ ᱟᱭᱳ ᱛᱟᱹᱠᱤᱱᱟᱜ ᱫᱟᱭᱟ ᱫᱩᱞᱟᱹᱲ ᱛᱮ ᱱᱟᱯᱟᱭ ᱨᱮᱜᱮ ᱢᱮᱱᱟᱜ ᱵᱚᱱᱟ᱾ ᱛᱚᱵᱮ ᱫᱮᱞᱟ ᱵᱚᱱ ᱡᱟᱣ ᱫᱤᱱ ᱞᱮᱠᱟ ᱛᱮᱦᱮᱧ ᱦᱚᱸ ᱢᱤᱫᱴᱟᱝ ᱨᱤᱭᱮᱠᱥᱚᱱ ᱵᱷᱤᱰᱤᱭᱳ ᱵᱚᱱ ᱧᱮᱞᱟ᱾ ᱛᱚᱵᱮ ᱛᱮᱦᱮᱧᱟᱜ ᱨᱤᱭᱮᱠᱥᱚᱱ ᱦᱚᱸ ᱭᱮᱥ ᱪᱳᱣᱫᱷᱚᱨᱤ ᱫᱟᱫᱟ ᱦᱟᱜ ᱢᱤᱫᱴᱟᱝ ᱵᱷᱤᱰᱤᱭᱳ ᱨᱮᱜᱮ ᱨᱤᱭᱮᱠᱥᱚᱱ ᱵᱷᱤᱰᱤᱭᱳ ᱵᱚᱱ ᱵᱮᱱᱟᱣᱟ᱾ ᱛᱚᱵᱮ let's ᱜᱳ, ᱫᱮᱞᱟ ᱵᱚᱱ ᱮᱛᱚᱦᱚᱵ ᱞᱮᱜᱮ ᱛᱮᱦᱮᱧ ᱨᱮᱱᱟᱝ ᱨᱤᱭᱮᱠᱥᱚᱱ ᱵᱷᱤᱰᱤᱭᱳ᱾ क्या उठा रहे हो आप? आईफोन। हाँ, मेरा ही है। तो मैं तो उठा ही रहा हूँ ना नीचे से। हाँ, तो आप मेरे को बता सकते हो कि आपका गिर गया है फोन? लाओ, इधर दो। अच्छा, मतलब मैं तो बस उठाया ही था यार, आप गुस्सा क्यों कर बोल सकते हो ना कि आपका गिरा हुआ है आईफोन, उठा लो। अच्छा ठीक है, I am really sorry यार। ओके, प्लीज संभाल के रखो, कोई और होता तो ले जाता अभी। हाँ जी, ठीक है। ᱩᱱᱤ ᱠᱩᱲᱤ ᱚᱠᱟ ᱞᱮᱠᱟ ᱠᱷᱟᱹᱞᱤ ᱯᱷᱩᱴᱟᱹᱱᱤ ᱜᱚᱫ ᱠᱮᱜᱼᱟᱭ, "ᱟᱨ ᱱᱚᱣᱟ ᱢᱟ ᱤᱧᱟᱹᱜ ᱯᱷᱳᱱ ᱠᱟᱱᱟ, ᱪᱮᱫᱟᱜ ᱮᱢ ᱨᱟᱠᱟᱵᱮᱜᱼᱟ ᱟᱢ ᱫᱚ?" ᱦᱮᱸ, ᱚᱱᱟ ᱫᱚ ᱮᱠᱮᱱ ᱠᱷᱟᱹᱞᱤ ᱜᱮᱭᱟ ᱚᱱᱟ ᱛᱷᱚᱲᱟ ᱛᱮᱫ ᱫᱚ᱾ ᱪᱟᱞᱟᱣ ᱮᱱᱟ᱾ ᱵᱟᱜᱟᱣᱮᱱᱟᱭ, ᱵᱟᱜᱟᱣᱮᱱᱟᱭ᱾ ᱚᱱᱛᱮ ᱨᱮᱱᱟᱜ ᱧᱮᱞ ᱦᱚᱪᱚᱭᱮᱭᱟ᱾ एक्सक्यूज मी यार, वो दिखा दोगे आपने कौन सा वाला मॉडल लिया है ये? ᱮᱠᱥᱠᱤᱭᱩᱡᱽ ᱢᱤ, ᱛᱤᱸᱜᱩ ᱞᱮᱱ ᱢᱮ᱾ कहने का मतलब एक बार चेक तो कर लो, इसमें फोन है भी या नहीं है। ᱫᱮᱠᱷᱟᱣᱟᱹᱧ ᱢᱮ᱾ ऐसे किसी की चीज को अपना बना रहे हो? क्या हुआ, क्या हुआ मैडम? ले लो यार, 10 रुपए का। ᱯᱮᱲᱟ ᱢᱟᱹᱭ, ᱪᱮᱞᱮ ᱯᱮᱲᱟ ᱢᱟᱹᱭ, ᱪᱮᱞᱮ? ᱯᱟᱛᱟ ᱴᱟᱺᱰᱤ ᱨᱮ ᱡᱚᱢ ᱞᱟᱹᱜᱤᱫ ᱮᱢ ᱠᱷᱟᱞᱟᱜ ᱞᱟᱹᱰᱩ᱾ जलपरी। एक्सक्यूज मी। जलपरी, यार, जलपरी। आपको ख्याल नहीं है, ये आपका है क्या? हाँ, ये मेरा ये नीचे पड़ा हुआ था यार। ओ यार, वो गर्मी ज़्यादा है ना, इसलिए सॉरी, मेरा ही है ये। अच्छा। गर्मी बहुत ज़्यादा है ना, गर्मी बहुत ज़्यादा है ना। घर के, इसलिए। अच्छा, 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 आप ही का है। बहुत ज़्यादा है ना। अबे यार, ध्यान रखा करो यार आप। सॉरी यार। कोई और होता तो अभी ले जाता। आप बहुत अच्छे दिल के हो। यार, thank you. नाम क्या है आपका? मेरा नेहा शर्मा। हाँ, नेहा, nice to meet you. यश नाम है मेरा। ध्यान रखो यार, पानी वानी तो नहीं चाहिए आपको? नहीं, नहीं, नहीं। पक्का? Thank you, हाँ। ये कोई और ले जाता, पता है, ध्यान रखो। ᱟᱭᱯᱷᱳᱱ ᱨᱮᱫᱚ ᱛᱟᱦᱮᱱᱟ ᱠᱩᱲᱤᱭᱟᱜ ᱛᱤᱱᱟᱹᱜ ᱢᱚᱱᱮ ᱴᱷᱤᱠᱟᱹᱭᱮᱫ ᱛᱚ᱾ Okay, thank you. यार, वैसे मेरा भी ड्रीम है यार आईफोन का। ᱤᱧᱟᱹᱜ ᱜᱮ ᱠᱟᱱᱟ, ᱤᱧᱟᱹᱜ ᱜᱮ ᱠᱟᱱᱟ᱾ कोई नहीं यार, आप संभालो अपना। ᱮᱠᱷᱮᱱ ᱚᱱᱟ ᱠᱷᱚᱲᱯᱟ ᱧᱮᱞ ᱛᱮᱜᱮ᱾ ᱵᱷᱤᱛᱨᱤ ᱨᱮᱫᱚ ᱟᱭᱴᱮᱢ ᱢᱮᱱᱟᱜ ᱟᱥᱮ ᱵᱟᱝ ᱜᱮ, ᱚᱱᱟ ᱫᱚ ᱱᱮᱛᱟᱨ ᱠᱩᱲᱤ ᱵᱟᱠᱚ ᱧᱮᱞᱮᱫᱼᱟ᱾ Excuse me, Neha. Neha यार, मैं सोच रहा था यार, देखो, सच बताऊं, मेरा कोई गर्लफ्रेंड नहीं है। Can I get your number यार? यार, आपने हेल्प क्या कर दी? मतलब, इतना चीप हो गए। नंबर मांग रहे हो? यार, नहीं, मतलब, मैं तो बस ऐसे ही बोल रहा था। नहीं यार, नंबर कैसे दे सकती हूँ मैं? आपको जानती भी नहीं हूँ। अच्छा, चलो, कोई नहीं, I am so sorry यार। बाकी चेक तो कर लो, डब्बे में कुछ है नहीं है। ᱦᱮᱞᱯ ᱠᱤᱫᱤᱧᱟ ᱢᱮᱱᱛᱮ ᱱᱟᱜ᱾ ᱪᱮᱫ ᱦᱟᱞᱟᱝ ᱟᱹᱫᱤᱧᱟ ᱢᱮᱱᱛᱮ ᱱᱟᱜ, ᱪᱮᱫ ᱫᱚ ᱯᱷᱳᱱ ᱱᱚᱢᱵᱚᱨ ᱠᱚᱢ ᱠᱚᱭ ᱢᱮ᱾ शर्म नहीं आ रही होगी आपको? बिल्कुल भी नहीं आ रही होगी? हद है। ᱧᱮᱞ ᱜᱚᱫ ᱠᱮᱫᱟᱭ᱾ मतलब, देख रहे हो भाई लोगों, हो क्या गया है यार, लोग देखना पसंद नहीं कर रहे इस 5-10 लाख रुपए के, मतलब, डब्बे के अंदर क्या है। बस चलो, चलो। हाँ, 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 हाँ। ये है हमारे देश का भविष्य। ये भविष्य जा रहा है उधर, देखो आप, वो भविष्य हमारा देश का भविष्य, भविष्य है। क्या यार, चलो और करते हैं, मजा आ रहा है। कोई ईमानदार है ही नहीं। ᱯᱮ, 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 ᱱᱩᱭ ᱠᱩᱲᱤ᱾ ᱠᱷᱟᱹᱞᱤ ᱢᱚᱱᱮᱨ ᱢᱚᱛᱚᱱᱮ ᱪᱷᱩᱴᱟᱹᱣ ᱟᱠᱟᱱᱟ ᱮᱠᱫᱚᱢ ᱢᱳᱵᱟᱭᱤᱞ ᱨᱮ᱾ ᱛᱮ ᱠᱷᱚᱱ ᱟᱹᱪᱩᱨ ᱠᱟᱛᱮ ᱱᱟᱦᱟᱜ ᱮ ᱫᱚᱦᱚ ᱜᱚᱫ ᱟᱠᱟᱫᱮᱭᱟ᱾ ᱥᱮ ᱱᱩᱭᱟᱜ ᱨᱤᱭᱮᱠᱥᱚᱱ᱾ Excuse me. ᱡᱚᱛᱚ ᱴᱨᱟᱭᱮᱫ ᱠᱚᱣᱟ᱾ Hi, my name is Yash. ᱠᱩᱲᱤ ᱠᱚ ᱪᱮᱫ ᱞᱮᱠᱟᱱᱟ? यार, एक्चुअली दूर से देख रहा था मैं आपको, बहुत ऑसम लग रहे हो आप। क्या नाम है आपका? निधि। निधि, यार, एक छोटी सी बात बताओ। एक्चुअली आपके, I think, नीचे ना फोन पड़ा हुआ है आपका, शायद ये मैंने दूर से देखा तो मैंने सोचा बता दूं। सॉरी, यार, यहाँ रखा था तो पता नहीं। ᱢᱳᱵᱟᱭᱤᱞ ᱯᱷᱳᱱ गिर गया होगा। संभाल। आपने बता दिया, और कोई होता तो नहीं बताता। सॉरी। संभाल के रखो यार, नहीं तो कोई लेके चला जाता। ओके, एक्चुअली ये मेरा ड्रीम फोन है, तो रख के थोड़ा। हो जाता है। कोई बात नहीं यार, एक्चुअली मेरा भी ड्रीम है यार, एक दिन मैं भी आईफोन लूंगा। Oh, that's great. You are so awesome यार। पता है, मैं ना कमिटेड हूँ, नहीं तो मैं पक्का आपसे सेटिंग कर लेता। सीरियसली यार। चलो कोई नहीं, नाइस टू मीट you यार, बट संभाल के रखो, है ना? गलत बात है, कोई ले जाएगा। और आप इतनी मासूम हो, कोई छीन भी लेगा आपसे? नहीं छीनेगा? नहीं, नहीं, छीनेगा तो नहीं, खैर। चलो ठीक है, एंजॉय your day, संभाल के रखना। ओके। ᱯᱮᱥᱮ, ᱯᱮᱥᱮ, ᱪᱮᱫ ᱮ ᱪᱤᱠᱟᱹᱭᱟ? ᱦᱚᱨᱚᱵᱚᱨᱚ ᱢᱳᱵᱟᱭᱤᱞ ᱫᱚᱦᱚ ᱜᱚᱫ ᱠᱮᱫ᱾ ᱪᱮᱞᱮ ᱯᱮᱲᱟ ᱢᱟᱹᱭ, ᱪᱮᱞᱮ ᱯᱮᱲᱟ ᱢᱟᱹᱭ, ᱪᱮᱞᱮ ᱯᱮᱲᱟ ᱢᱟᱹᱭ? ᱵᱟᱡᱟᱨ ᱠᱩᱲᱤᱭᱟᱜ ᱢᱚᱱᱮ ᱫᱚ ᱠᱷᱟᱹᱞᱤ ᱟᱭᱯᱷᱳᱱ ᱨᱮᱜᱮ ᱢᱚᱱᱮ ᱫᱚ᱾ भाई साहब, कॉन्फिडेंस देखा तुमने? कॉन्फिडेंस देखा यार? 21 तोपों की सलामी दो यार उस कॉन्फिडेंट पूरा, फुल कॉन्फिडेंट एकदम। चलो यार गाइस, एक दो और करते हैं यार। मतलब कभी कभी ना खाली डिब्बा भी इतना कामयाब हो जाता है ना, ᱟᱹᱰᱤ ᱢᱚᱡᱟ ᱵᱷᱤᱰᱤᱭᱳ ᱠᱟᱱᱟ ᱮᱠᱫᱚᱢ᱾ क्या कॉन्फिडेंस था यार। चलो यार, और करते हैं। यार, आपको पता भी नहीं मैंने आपके पीछे से आपका फोन उठा लिया। तो पता है तो उठाया क्यों आपने? जब दिख रहा है यहाँ पे लड़की बैठी, फिर क्यों उठा लिया आपने? मैं देख रहा था कि आप एक्टिव हो या नहीं हो। नमाजी थोड़ी ना पड़ा था, आप आके उठा रहे हो, कुछ भी उठा लोगे क्या? नहीं, मैं तो बस चेक कर रहा था यार, सीरियसली। आपको मैं चोर लग रहा हूँ क्या? शक्ल से तो मुझे चोरी लग रहे हो आप। यार, चलो कोई बात नहीं, भगवान ने ऐसे बनाई है। मैं बस चेक कर रहा था कि आपको पता है या नहीं है। क्यों चेक कर रहे थे? यार, खुद भी चेक करोगे जाके कहीं भी? नहीं, नहीं, मैं बस ये देख रहा था कि आपको पता है या नहीं पता आपका सामान। सेंस तो होना चाहिए ना, किसी का सामान उठा रहे हो, अगर कुछ और होता उसमें तो, अगर मेरे पैसे होते, पैसे खो जाते तो, ये तो फोन था। तो ये अच्छी बात है ना, आप अवेयर हो, मतलब आपकी जो वो है ना, अंदर की जो एनर्जी है, बहुत ज्यादा एक्टिव है यार, आपकी वाइब्स कि इधर उधर से कोई आए तो पता लग जाएगा। ᱢᱟᱱᱮ ᱦᱚᱲᱟᱜ ᱡᱤᱱᱤᱥ, ᱮᱠᱮᱱ ᱦᱚᱲᱟᱜ ᱰᱟᱵᱟ ᱨᱮ ᱢᱟᱱᱮ ᱠᱚ ᱞᱟᱹᱭᱟ ᱤᱧᱟᱹᱜ ᱞᱮᱠᱟ᱾ चाहिए, नहीं चाहिए ना, जाओ। ᱴᱷᱤᱠᱟᱹ ᱫᱟᱲᱮᱭᱟᱠᱚ ᱠᱟᱱᱟ᱾ नहीं, मुझे कुछ नहीं चाहिए था। ᱱᱚᱝᱠᱟᱱ ᱠᱩᱲᱤ ᱡᱩᱫᱤᱢ ᱵᱟᱹᱦᱩ ᱠᱚᱣᱟ ᱥᱟᱹᱨᱤ ᱜᱮ, ᱥᱟᱛᱮ ᱦᱚᱸ ᱥᱟᱛᱮ ᱠᱚ ᱡᱚᱢ ᱪᱟᱵᱟᱭ ᱛᱟᱢᱟ᱾ जाओ, निकलो यार यहाँ से, तुम नहीं जा रहे, मैं ही जा रही हूँ, पता नहीं कहाँ कहाँ से आ जाता है मुंह उठा के। नहीं, ठीक है, कोई बात नहीं। ᱧᱮᱞᱚᱜ ᱛᱮᱜᱮ ᱥᱮ ᱦᱚᱛᱚᱫ ᱵᱟᱦᱟ ᱞᱮᱠᱟ, ᱢᱮᱱᱠᱷᱟᱱ ᱜᱩᱱ ᱪᱩᱨᱤᱛ ᱫᱚ ᱯᱩᱨᱟᱹ भाई, इसको रिवील नहीं कराऊंगा, ये तो मारेगी। इसको रिवील कराऊं, नहीं कराऊं, मैं सोच रहा हूँ क्या करूं। करा के देखता हूँ। हाँ, एक्सक्यूज मी, एक मिनट यार, सुन तो लो यार। आप मुझे पता है, मेरी बात सुनो आप। मेरे पीछे, ये बताओ पहले। आप मुझे बहुत अच्छी लगी हो, बहुत अच्छी लगी हो यार, सीरियसली। कुछ हो सकता है? क्या हो सकता है? कहने का मतलब क्या आपका? मतलब कुछ ऐसा वैसा। नहीं, ऐसा तुम्हारा मेरा वैसे भी कुछ नहीं हो सकता, नहीं होगा। मुझे भी नहीं पता, कुछ भी नहीं होगा। नहीं, वैसे होगा भी नहीं। आप जैसे लड़के पसंद नहीं है मुझे। अच्छा यार, मुझे भी आप जैसी लड़कियां पसंद नहीं है यार। मुझे भी लालची बिल्लियों के साथ रहने का शौक नहीं है। कहने का मतलब क्या है? आप वो डब्बा खोल के तो देखो। खोल के देखो। यार, मैंने देखा है, मेरा डब्बा मैंने खोल के देखा है, ठीक है? अब आप, मतलब, आपके सामने मैं खोल के देखूं, फोन लेके भागने का इरादा है क्या आपका? चलो कोई नहीं, नाइस टू मीट you यार। ओके, जा सकते हैं आप। ठीक है। नाइस टू मीट you यार। ᱵᱟᱭ ᱞᱟᱹᱭ ᱮᱫᱟ᱾ ᱠᱟᱹᱴᱤᱡ ᱧᱮᱞᱟᱭ ᱥᱮ ᱵᱟᱝ? ᱧᱮᱞᱟᱭ ᱥᱮ ᱵᱟᱝᱟ? भाई, इनका रिवील तो आप ही लोग कराओगे। कोई नहीं, कुछ चीजें अधूरी छोड़ देनी चाहिए। होप सो, मजा आएगा। सो उम्मीद है गाइस, आपको ये वीडियो पसंद आई होगी। पसंद आए तो प्लीज लाइक कर देना और शेयर करना यार, क्योंकि ये ना आईफोन था। अब आईफोन आप समझ रहे हो ना, अपने आप में कुछ तो है। So love you all and thank you so much दोस्तों। आईफोन मतलब कुछ तो है। ᱛᱚᱵᱮ ᱯᱷᱟᱭᱱᱟᱞᱤ ᱯᱷᱨᱮᱱᱰ ᱠᱚ, ᱭᱮᱥ ᱫᱟᱫᱟ ᱱᱚᱣᱟ ᱵᱷᱤᱰᱤᱭᱳ ᱪᱟᱵᱟ ᱟᱠᱟᱱᱟ᱾ ᱛᱚᱵᱮ ᱱᱚᱣᱟ ᱵᱷᱤᱰᱤᱭᱳ ᱧᱮᱞ ᱠᱟᱛᱮ ᱟᱢ ᱚᱠᱟ ᱞᱮᱠᱟᱢ ᱵᱩᱡᱷᱟᱹᱣ ᱠᱮᱜᱼᱟ? ᱚᱠᱟ ᱞᱮᱠᱟᱧ ᱵᱩᱡᱷᱟᱹᱣ ᱠᱮᱜᱼᱟ, ᱚᱱᱮ ᱚᱱᱟ ᱮᱠᱷᱮᱱ ᱠᱷᱟᱹᱞᱤ ᱚᱱᱟ ᱠᱷᱚᱲᱚ ᱛᱮᱜᱮ ᱱᱚᱜᱼᱚ ᱱᱚᱝᱠᱟ ᱠᱩᱲᱤ ᱫᱚ ᱞᱚᱜᱚᱱ ᱜᱮ ᱠᱚ ᱮᱲᱮ ᱤᱫᱤᱜ ᱠᱟᱱᱟ᱾ ᱢᱟᱱᱮ ᱡᱟᱦᱟᱸᱭ ᱩᱱᱤ ᱱᱟᱦᱟᱜ ᱧᱮᱞ ᱢᱮ, ᱚᱱᱟ ᱠᱷᱟᱹᱞᱤᱱᱟᱜ ᱜᱮ ᱟᱡ ᱜᱮ ᱫᱚᱦᱚ ᱠᱮᱜᱼᱟᱭ, ᱩᱱᱤ ᱱᱟᱦᱟᱜ ᱮ ᱞᱟᱹᱭᱟᱫ ᱠᱚᱣᱟ ᱱᱚᱰᱮ ᱯᱷᱳᱱᱮᱢ ᱧᱩᱨ ᱟᱠᱟᱫ ᱥᱮ ᱤᱭᱟᱹ᱾ ᱢᱟᱱᱮ ᱟᱡᱟᱜ ᱜᱮ ᱱᱟᱦᱟᱜ᱾ ᱦᱳᱭ, ᱟᱡᱟᱜ ᱮᱠᱷᱮᱱ ᱜᱮ᱾ ᱠᱷᱚᱲᱚ ᱜᱚᱴᱟ ᱟᱡ ᱜᱮ ᱮᱠᱷᱮᱱ ᱠᱷᱚᱲᱚ, ᱦᱳᱭ᱾ ᱟᱫᱚ ᱚᱱᱟ ᱩᱱᱤ ᱞᱟᱹᱭ ᱜᱚᱫ ᱠᱮᱫ, "ᱵᱟᱝᱟ, ᱤᱧᱟᱜ ᱠᱟᱱᱟ" ᱢᱮᱱᱛᱮ ᱱᱚ, "ᱟᱢ ᱪᱮᱫᱟᱜ ᱮᱢ ᱦᱟᱞᱟᱝᱟ?" ᱢᱮᱛᱟᱭ ᱠᱟᱱᱟᱭ᱾ ᱢᱟᱱᱮ ᱡᱟᱦᱟᱸ ᱜᱮ ᱠᱩᱲᱤ ᱧᱮᱞ ᱦᱩᱭᱱᱟ, ᱡᱚᱛᱚ ᱠᱩᱲᱤ ᱠᱚ ᱢᱟᱱᱮ ᱠᱚ ᱯᱷᱩᱴᱟᱹᱱᱤ ᱢᱚᱪᱟ ᱨᱩᱣᱟᱹᱲ ᱠᱮᱜᱼᱟ᱾ ᱦᱳᱭ, ᱢᱮᱱ ᱠᱮᱜᱼᱟ ᱠᱚ, "ᱤᱧᱟᱜ ᱠᱟᱱᱟ", ᱡᱚᱛᱚ ᱠᱩᱲᱤ ᱠᱚ ᱟᱠᱚᱣᱟᱜ ᱠᱮᱜᱼᱟ ᱠᱚ᱾ ᱠᱟᱛᱷᱟ ᱫᱚ ᱱᱩᱭ ᱮᱠᱷᱮᱱ ᱠᱷᱚᱲᱚ ᱜᱮ ᱫᱚᱦᱚ ᱤᱫᱤᱭᱮᱜᱼᱟ᱾ ᱦᱳᱭ᱾ ᱛᱟᱦᱞᱮ ᱚᱱᱟᱨᱮ ᱛᱤᱱᱟᱹᱜ ᱛᱟᱦᱞᱮ ᱧᱮᱞ ᱠᱚᱢ ᱩᱱᱠᱩ ᱞᱩᱵᱷᱤᱭᱟᱹ ᱯᱷᱳᱱ ᱨᱮ ᱢᱮᱱᱟᱜ ᱠᱚᱣᱟ᱾ ᱟᱨ ᱚᱱᱟ ᱱᱟᱦᱟᱜ ᱠᱷᱚᱲᱚ ᱛᱮᱫ ᱱᱟᱦᱟᱜ ᱚᱱᱟ ᱫᱟᱹᱢᱤᱠᱟ ᱤᱭᱟᱹ ᱧᱮᱞᱚᱜ ᱠᱟᱱᱟ ᱥᱮ ᱱᱟᱦᱟᱜ ᱚᱱᱟ ᱠᱷᱚᱲᱚ ᱦᱚᱸ᱾ ᱡᱮᱦᱳᱠ ᱟᱹᱰᱤ ᱫᱟᱢ ᱢᱳᱵᱟᱭᱤᱞ ᱢᱮᱱᱟᱜ ᱟᱠᱟᱫᱼᱟ᱾ ᱟᱪᱪᱷᱟ, ᱯᱮᱭᱟ ᱯᱩᱱᱭᱟ ᱠᱩᱲᱤ ᱢᱟᱱᱮ ᱴᱨᱟᱭ ᱠᱮᱫ ᱠᱚᱣᱟᱭ, ᱢᱟᱱᱮ ᱚᱠᱚᱭ ᱦᱚᱸ ᱢᱤᱫᱴᱟᱝ ᱜᱟᱱ ᱠᱩᱲᱤ ᱦᱚᱸ ᱢᱟᱱᱮ ᱵᱮᱥ ᱠᱩᱲᱤ ᱜᱮ ᱵᱟᱠᱚ ᱩᱰᱩᱠ ᱞᱮᱱᱟ᱾ ᱵᱮᱥ ᱠᱚᱫᱚ ᱵᱟᱝᱟ, ᱡᱚᱛᱚ ᱚᱱᱠᱟᱱ ᱠᱚᱜᱮ᱾ ᱛᱟᱦᱞᱮ ᱵᱟᱡᱟᱨᱤᱭᱟᱹ ᱠᱩᱲᱤ ᱚᱠᱟ ᱞᱮᱠᱟ ᱧᱮᱞ ᱠᱚᱢ? ᱛᱟᱦᱞᱮ ᱱᱚᱰᱮ ᱠᱷᱚᱱ ᱢᱟᱱᱮ ᱱᱚᱜᱼᱚᱭ ᱧᱮᱞᱚᱜᱚᱜ ᱠᱟᱱᱟ᱾ ᱟᱪᱪᱷᱟ, ᱱᱩᱠᱩ ᱢᱟ ᱵᱟᱡᱟᱨ ᱠᱩᱲᱤ ᱠᱟᱱᱟ ᱠᱚ, ᱟᱹᱛᱩ ᱴᱚᱞᱟ ᱠᱩᱲᱤ ᱢᱟ ᱵᱟᱭ ᱴᱨᱟᱭ ᱟᱠᱟᱫ ᱠᱚᱣᱟ᱾ ᱵᱟᱝᱟ᱾ ᱛᱚᱵᱮ ᱵᱟᱡᱟᱨ ᱠᱩᱲᱤ ᱢᱟᱱᱮ ᱚᱱᱮ ᱵᱟᱠᱚ ᱢᱮᱱᱟ ᱥᱮ, ᱢᱟᱱᱮ ᱴᱩᱠᱩᱡ ᱫᱟᱠᱟ ᱫᱚ ᱢᱤᱫᱴᱟᱝ ᱮᱢ ᱛᱩᱱᱩᱢ ᱞᱮᱠᱷᱟᱱ ᱜᱮᱢ ᱴᱷᱤᱠᱟᱹ ᱫᱟᱲᱮᱭᱟᱜᱼᱟ᱾ ᱦᱳᱭ, ᱦᱮᱸ ᱪᱮ, ᱢᱤᱫ ᱴᱩᱠᱩᱡ ᱫᱟᱠᱟ ᱤᱥᱤᱱ ᱮᱱᱟ ᱥᱮ ᱵᱟᱝ ᱜᱮ? ᱦᱳᱭ᱾ ᱛᱚᱵᱮ ᱵᱟᱡᱟᱨ ᱠᱩᱲᱤ, ᱟᱪᱪᱷᱟ, ᱡᱩᱫᱤ ᱱᱚᱝᱠᱟᱱ ᱠᱩᱲᱤ ᱠᱚ, ᱵᱟᱡᱟᱨ ᱠᱩᱲᱤ ᱠᱚ ᱡᱩᱫᱤ ᱵᱟᱹᱦᱩ ᱠᱚᱵᱚᱱ ᱟᱹᱜᱩ ᱠᱚᱣᱟ, ᱛᱚᱵᱮ ᱜᱷᱟᱨᱚᱸᱡᱽ ᱫᱚ ᱠᱚ ᱪᱮᱫ ᱞᱮᱠᱟᱭᱟᱠᱚ? ᱟᱫᱚ ᱩᱱᱠᱩ ᱢᱟ ᱟᱵᱚ ᱢᱟ ᱵᱟᱵᱚ ᱟᱹᱜᱩ ᱠᱚᱣᱟ ᱟᱹᱜᱩ ᱢᱟ, ᱟᱵᱚ ᱡᱟᱹᱛᱤ ᱨᱮᱱ ᱦᱚᱲ ᱢᱟ ᱵᱟᱝ ᱜᱮ, ᱠᱟᱛᱷᱟ ᱨᱮᱱᱟᱜ ᱞᱟᱝ ᱨᱚᱯᱚᱲ ᱠᱟᱱᱟ᱾ ᱠᱟᱛᱷᱟ ᱨᱮᱭᱟᱜ ᱵᱟ? ᱦᱳᱭ᱾ ᱩᱱᱠᱩ ᱫᱚ ᱛᱟᱦᱞᱮ ᱠᱷᱟᱱ ᱚᱲᱟᱜ ᱠᱚᱨᱮᱱᱟᱜ ᱛᱤᱱᱟᱹᱜ ᱪᱮᱫ ᱪᱮᱫ ᱡᱤᱱᱤᱥ ᱛᱟᱠᱚ ᱢᱮᱱᱟᱜ ᱠᱟᱜ, ᱩᱱᱠᱩ ᱛᱟᱦᱞᱮ ᱱᱚᱣᱟ ᱪᱮᱫ ᱞᱮᱠᱟ ᱠᱚ ᱤᱭᱟᱹᱭᱟ, ᱛᱟᱦᱞᱮ ᱚᱱᱟ ᱟᱨᱦᱚᱸ ᱛᱤᱱᱟᱹᱜ ᱪᱮᱫ ᱠᱚ ᱪᱤᱠᱟᱹᱭ ᱛᱟᱠᱚᱣᱟ? ᱮᱠᱷᱮᱱ ᱠᱷᱚᱲᱯᱟ ᱛᱮᱜᱮ᱾ ᱮᱠᱷᱮᱱ ᱠᱷᱚᱲᱯᱟ ᱢᱟᱱᱮ ᱛᱮᱜᱮ᱾ ᱛᱤᱱᱟᱹᱜ ᱡᱳᱨ ᱢᱟᱱᱮ ᱠᱚ ᱮᱠᱫᱚᱢ ᱠᱚ ᱯᱷᱩᱴᱟᱹᱱᱤ ᱠᱟᱱᱟ᱾ ᱦᱳᱭ, ᱟᱨ ᱥᱟᱹᱨᱤ ᱠᱷᱚᱲᱯᱟ ᱛᱮ ᱟᱨᱦᱚᱸ ᱛᱤᱱᱟᱹᱜ ᱠᱚ ᱟᱠᱚᱣᱟᱜᱟ ᱩᱱᱠᱩ ᱢᱟ᱾ ᱚᱱᱟ ᱡᱟᱦᱟᱸ ᱚᱲᱟᱜ ᱨᱮ ᱠᱚ ᱵᱟᱹᱦᱩ ᱠᱚᱠᱚ ᱤᱫᱤ ᱠᱚᱣᱟ, ᱥᱚᱱᱟ ᱨᱩᱯᱟᱹ ᱠᱚ ᱡᱚᱛᱚ ᱠᱚ ᱵᱟᱜᱟᱣ ᱪᱟᱵᱟᱭᱟ᱾ ᱵᱟᱜᱟᱣᱟᱠᱚ᱾ ᱴᱟᱠᱟ ᱯᱩᱭᱥᱟᱹ ᱠᱚ ᱡᱚᱛᱚ ᱠᱚ ᱵᱟᱜᱟᱣ ᱪᱟᱵᱟᱭᱟᱠᱚ ᱩᱱᱠᱩ ᱫᱚ᱾ ᱟᱭᱳ ᱵᱟᱵᱟ ᱚᱲᱟᱜ ᱜᱮ ᱟᱨᱦᱚᱸ ᱛᱤᱱᱟᱹᱜ ᱠᱚ ᱵᱟᱜᱟᱣ ᱪᱟᱵᱟᱭᱟ ᱡᱟᱶᱟᱭ ᱠᱟᱛᱮ ᱫᱟᱜ ᱫᱚ᱾ ᱟᱫᱚ ᱱᱟᱦᱟᱜ ᱡᱟᱶᱟᱭ ᱠᱟᱛᱮ ᱫᱚ ᱚᱠᱟᱨᱮ ᱵᱟᱜᱟᱣ ᱛᱮ ᱱᱟᱦᱟᱜ? ᱚᱸᱰᱮ ᱜᱮ ᱵᱟᱜᱟᱣᱟᱭ᱾ ᱞᱟᱥ ᱨᱮᱫᱚ ᱵᱟᱭ ᱛᱟᱦᱮᱸᱭᱟ᱾ ᱮᱴᱟᱜ ᱤᱭᱟᱹ ᱢᱟ, ᱱᱩᱠᱩ ᱠᱩᱲᱤ ᱠᱚᱢᱟ, ᱵᱟᱡᱟᱨᱤᱭᱟᱹ ᱠᱩᱲᱤ ᱢᱟ ᱚᱱᱠᱟ ᱜᱮ᱾ ᱟᱪᱪᱷᱟ, ᱛᱚᱵᱮ ᱢᱟᱱᱮ ᱱᱚᱣᱟ ᱵᱷᱤᱰᱤᱭᱳ ᱧᱮᱞ ᱠᱟᱛᱮ ᱱᱚᱣᱟ ᱨᱮ ᱢᱤᱫᱴᱟᱝ ᱥᱤᱠᱷᱱᱟᱹᱛ ᱪᱮᱫ ᱧᱟᱢ ᱮᱱᱟ ᱢᱟᱥᱮ? ᱦᱳᱭ, ᱢᱟᱱᱮ ᱟᱞᱟᱝ ᱪᱮᱫ ᱞᱟᱝ ᱞᱟᱹᱭ ᱟᱠᱚᱣᱟ ᱚᱰᱤᱭᱮᱱᱥ ᱠᱚ, ᱢᱟᱱᱮ ᱚᱱᱠᱟ ᱠᱩᱲᱤ ᱠᱚ ᱮᱱᱛᱮᱱᱚᱜ ᱡᱮ ᱪᱮᱫ ᱟᱞᱟᱝ ᱞᱟᱝ ᱞᱟᱹᱭ ᱟᱠᱚᱣᱟ? ᱪᱮᱫ ᱞᱟᱝ ᱞᱟᱹᱭ ᱟᱠᱚᱣᱟ? ᱟᱫᱚ ᱱᱚᱜᱼᱚ ᱱᱚᱝᱠᱟ ᱡᱟᱦᱟᱸᱭ ᱡᱟᱦᱟᱱᱟᱜ ᱮ ᱧᱩᱨ ᱠᱮᱜᱼᱟ ᱠᱤ ᱵᱟᱝᱠᱷᱟᱱᱮ ᱫᱚᱦᱚ ᱠᱟᱜ, ᱚᱱᱟ ᱦᱚᱴᱟᱛ ᱫᱚ ᱟᱞᱚᱢ ᱟᱢᱟᱜᱟ᱾ ᱟᱢᱟᱜ ᱵᱟᱝ ᱠᱟᱱᱟ, ᱚᱱᱟ ᱡᱤᱱᱤᱥ ᱟᱢᱟᱜ ᱵᱟᱝ ᱠᱟᱱᱟ, ᱪᱤᱠᱟᱹᱛᱮᱢ ᱟᱢᱟᱜ ᱫᱟᱲᱮᱭᱟᱜ ᱠᱟᱱᱟ? ᱟᱫᱚ ᱚᱱᱟᱜᱮ, ᱡᱟᱦᱟᱸᱭ ᱦᱚᱲ ᱡᱩᱫᱤ ᱦᱮᱡ ᱮᱱ ᱠᱷᱟᱱᱮ, ᱟᱢ ᱫᱚᱢ ᱢᱮᱛᱟᱭᱟ, ᱩᱱᱤ ᱡᱩᱫᱤ ᱠᱩᱞᱤ ᱠᱮᱫ ᱢᱮᱭᱟ, ᱩᱱᱤ ᱢᱮᱛᱟᱢᱟ, "ᱚᱱᱟ ᱫᱚ ᱟᱢᱟᱜ ᱠᱟᱱᱟ?" "ᱵᱟᱝᱟ, ᱱᱚᱣᱟ ᱫᱚ ᱤᱧᱟᱹᱜ ᱵᱟᱝ ᱠᱟᱱᱟ, ᱚᱸᱰᱮ ᱚᱠᱚᱭ ᱪᱚᱠᱚ ᱧᱩᱨ ᱟᱠᱟᱫ ᱥᱮᱠᱚ ᱵᱟᱹᱜᱤ ᱟᱠᱟᱫ", ᱡᱟᱦᱟᱱᱟᱜ ᱜᱮᱛᱚ ᱚᱸᱰᱮ ᱢᱤᱫᱴᱟᱝ ᱞᱟᱹᱭ, ᱡᱩᱫᱤ ᱟᱡᱟᱜ ᱢᱟᱱᱮ ᱠᱟᱱᱟ, ᱩᱱᱤ ᱱᱟᱦᱟᱜ ᱥᱟᱹᱨᱤ ᱠᱟᱛᱷᱟ, ᱥᱟᱹᱨᱤ ᱠᱟᱛᱷᱟ ᱨᱮᱜᱮ, ᱥᱟᱹᱨᱤ ᱠᱟᱛᱷᱟ ᱜᱮ ᱵᱮᱥᱟ, ᱟᱨ ᱥᱟᱹᱨᱤ ᱠᱟᱛᱷᱟ ᱞᱟᱹᱭ ᱨᱮᱜᱮ ᱢᱟᱱᱮ ᱚᱱᱟ ᱨᱮᱜᱮ ᱵᱷᱟᱹᱞᱟᱹᱭ ᱢᱮᱱᱟᱜᱼᱟ᱾ ᱦᱳᱭ᱾ ᱦᱳᱭ, ᱟᱨ ᱱᱚᱝᱠᱟ ᱮᱲᱮ ᱠᱟᱛᱷᱟ ᱤᱭᱟᱹ ᱫᱚ ᱵᱟᱭ ᱵᱮᱥᱟ, ᱚᱱᱟ ᱫᱚ ᱱᱤᱡᱮ ᱜᱮᱢ ᱮᱲᱮᱜᱼᱟ᱾ ᱢᱟᱱᱮ ᱟᱢᱮᱢ ᱢᱮᱱᱟ ᱢᱟᱱᱮ ᱦᱚᱲᱤᱧ ᱴᱷᱚᱠᱟᱭᱮᱫ ᱠᱚᱣᱟ, ᱢᱮᱱᱠᱷᱟᱱ ᱮᱲᱮ ᱠᱟᱛᱷᱟ ᱨᱮᱫᱚ ᱟᱢ ᱜᱮᱢ ᱴᱷᱚᱠᱟᱜᱼᱟ᱾ ᱩᱱᱤ ᱠᱩᱲᱤ ᱧᱮᱞ ᱢᱮ, ᱟᱡ ᱮ ᱢᱮᱱ ᱠᱮᱜᱼᱟ ᱡᱮ ᱮᱲᱮ ᱠᱟᱛᱷᱟ ᱛᱮᱭ ᱞᱟᱹᱭ ᱠᱮᱜᱼᱟ, ᱚᱱᱟ ᱤᱧᱟᱹᱜ ᱠᱟᱱᱟ, ᱟᱡᱟᱜ ᱵᱟᱝ ᱠᱟᱱᱟ ᱟᱨ ᱟᱡᱟᱜ ᱠᱟᱱᱟᱭ ᱞᱟᱹᱭ ᱠᱮᱜᱼᱟ᱾ ᱚᱠᱚᱭ ᱮᱲᱮᱭᱮᱱᱟ? ᱩᱱᱤ ᱠᱩᱲᱤ ᱜᱮ ᱮᱲᱮᱭᱮᱱᱟᱭ᱾ ᱩᱱᱤ ᱠᱚᱲᱟ ᱢᱟ ᱵᱟᱭ ᱮᱲᱮ, ᱚᱠᱚᱭ ᱮ ᱮᱲᱮ ᱠᱟᱱᱟ, ᱩᱱᱤ ᱢᱟ ᱵᱟᱭ ᱮᱲᱮ ᱞᱮᱱᱟ᱾ ᱛᱚᱵᱮ ᱯᱷᱨᱮᱱᱰ ᱠᱚ, ᱟᱫᱚ ᱛᱚᱵᱮ ᱟᱹᱞᱤᱧ ᱯᱟᱦᱴᱟ ᱠᱷᱚᱱᱟᱜ ᱫᱚ ᱱᱚᱣᱟ ᱜᱮ ᱢᱤᱫᱴᱟᱝ ᱥᱚᱱᱫᱮᱥ, ᱡᱮ ᱦᱚᱲᱟᱜ ᱡᱤᱱᱤᱥ ᱠᱚ ᱧᱟᱢ ᱠᱟᱛᱮ ᱛᱤᱥ ᱨᱮᱦᱚᱸ ᱟᱵᱚᱣᱟᱜ ᱢᱮᱱᱛᱮ ᱟᱞᱚᱵᱚ ᱞᱟᱹᱭ ᱢᱟ᱾ ᱦᱳᱭ, ᱡᱩᱫᱤ ᱡᱟᱦᱟᱸᱭ ᱠᱩᱞᱤ ᱠᱮᱫ ᱢᱮᱭᱟ, ᱡᱩᱫᱤ ᱡᱟᱦᱟᱸᱭ ᱦᱚᱸ ᱢᱮᱛᱟᱢᱟ, ᱩᱱᱤ ᱢᱮᱛᱟᱭ ᱢᱮ, "ᱵᱷᱟᱹᱭ ᱵᱚᱭᱦᱟ, ᱱᱚᱣᱟ ᱫᱚ ᱤᱧᱟᱹᱜ ᱫᱚ ᱵᱟᱝ ᱠᱟᱱᱟ, ᱚᱠᱚᱭᱟᱜ ᱠᱟᱱᱟ? ᱢᱟ ᱟᱢᱜᱮ ᱧᱮᱞ ᱢᱮ, ᱤᱧᱟᱹᱜ ᱫᱚ ᱵᱟᱝ ᱠᱟᱱ ᱜᱮᱭᱟ᱾" ᱚᱠᱚᱭᱟᱜ ᱠᱟᱱᱟ, ᱤᱧ ᱱᱚᱰᱮ ᱧᱩᱨ ᱞᱮᱱ ᱛᱤᱧ ᱦᱟᱞᱟᱝ ᱟᱠᱟᱫᱼᱟ, ᱞᱟᱹᱭ ᱢᱮ ᱟᱢ ᱫᱚ, ᱡᱟᱦᱟᱱᱟᱜ ᱡᱤᱱᱤᱥ ᱜᱮ᱾ ᱛᱚᱵᱮ ᱥᱟᱹᱨᱤ ᱠᱟᱛᱷᱟ ᱨᱮᱜᱮ ᱯᱟᱨ ᱫᱚ ᱢᱮᱱᱟᱜᱼᱟ, ᱮᱲᱮ ᱠᱟᱛᱷᱟ ᱨᱮᱫᱚ ᱯᱩᱨᱟᱹ ᱮᱠᱫᱚᱢ ᱜᱷᱟᱢᱟᱜᱷᱩᱲ ᱜᱮ ᱢᱮᱱᱟᱜᱼᱟ᱾ ᱛᱚᱵᱮ ᱯᱷᱨᱮᱱᱰ ᱠᱚ, ᱛᱮᱦᱮᱧᱟᱜ ᱱᱚᱣᱟ ᱨᱤᱭᱮᱠᱥᱚᱱ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱵᱟᱰᱟᱭ ᱦᱚᱪᱚ ᱞᱤᱧ ᱛᱟᱵᱚᱱ ᱯᱮ᱾ ᱥᱟᱶᱛᱮ ᱟᱵᱚᱣᱟᱜ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ, ᱥᱟᱶᱛᱮ ᱞᱟᱭᱤᱠ ᱥᱮᱭᱟᱨ ᱦᱚᱸ ᱟᱞᱚ ᱯᱮ ᱦᱤᱲᱤᱧ ᱛᱟᱵᱚᱱᱟ᱾ ᱫᱮᱞᱟ ᱵᱚᱱ ᱛᱚᱵᱮ ᱧᱟᱯᱟᱢ ᱵᱚᱱ ᱫᱚᱥᱟᱨ ᱮᱯᱤᱥᱳᱰ ᱵᱷᱤᱰᱤᱭᱳ ᱨᱮ᱾ ᱢᱟ ᱛᱚᱵᱮ ᱠᱷᱟᱱ ᱞᱟᱥᱟᱲᱦᱮᱫ ᱜᱮ ᱡᱚᱦᱟᱨ᱾